ᱛᱮᱦᱮᱧ ᱠᱷᱚᱱ 10 ᱥᱮᱨᱢᱟ ᱞᱟᱦᱟ ᱜᱤᱫᱽᱨᱟᱹ ᱠᱚ ᱰᱚᱠᱴᱚᱨ, ᱤᱧᱡᱤᱱᱤᱭᱟᱨ, IAS officer, ᱱᱚᱝᱠᱟᱱ ᱞᱟᱹᱴᱩ ᱞᱟᱹᱴᱩ ᱯᱳᱥᱴ ᱨᱮ ᱪᱟᱹᱠᱨᱤ ᱞᱟᱹᱜᱤᱫ ᱠᱩᱠᱢᱩ ᱠᱚ ᱧᱮᱞᱮᱫ ᱛᱟᱦᱮᱸᱫ᱾ ᱢᱮᱱᱠᱷᱟᱱ ᱱᱮᱛᱟᱨ ᱫᱚ ᱢᱤᱫᱴᱟᱝ ᱵᱷᱟᱜᱮ ᱤᱭᱩᱴᱤᱭᱩᱵᱟᱨ, ᱠᱚᱱᱴᱮᱱᱴ ᱠᱨᱤᱭᱮᱴᱟᱨ ᱥᱟᱶᱛᱮ ᱯᱷᱟᱣᱩᱱᱰᱟᱨ, ᱠᱳ-ᱯᱷᱟᱣᱩᱱᱰᱟᱨ ᱦᱩᱭ ᱞᱟᱹᱜᱤᱫ ᱠᱩᱠᱢᱩ ᱠᱚ ᱧᱮᱞ ᱮᱫᱟ᱾ ᱥᱚᱨᱤ, ᱤᱧ 3-4 ᱫᱤᱱ ᱫᱷᱚᱨᱮᱧ ᱠᱟᱹᱴᱤᱡ ᱦᱚᱲᱢᱚ ᱵᱟᱹᱲᱤᱡ ᱞᱮᱱ ᱛᱤᱧᱟᱹ, ᱠᱟᱹᱴᱤᱡ ᱨᱩᱣᱟᱹᱜ ᱠᱟᱱᱟ, ᱚᱱᱟ ᱠᱷᱟᱹᱛᱤᱨ ᱤᱧᱟᱹᱜ ᱵᱷᱚᱭᱮᱥ ᱨᱮ ᱡᱩᱫᱤ ᱡᱟᱦᱟᱱᱟᱜ ᱯᱨᱚᱵᱞᱮᱢ ᱦᱩᱭᱩᱜᱼᱟ, ᱚᱱᱟ ᱠᱷᱟᱹᱛᱤᱨ ᱞᱟᱦᱟ ᱠᱷᱚᱱ ᱜᱮ ᱤᱠᱟᱹᱧ ᱠᱷᱚᱡᱚᱜ ᱠᱟᱱᱟ᱾ ᱛᱚ ᱡᱟᱭᱦᱳᱠ, ᱟᱵᱚᱣᱟᱜ ᱢᱮᱱ ᱴᱚᱯᱤᱠ ᱨᱮᱵᱚᱱ ᱥᱮᱴᱮᱨ ᱞᱮᱱᱜᱮ᱾ ᱦᱚᱞᱟ ᱢᱤᱫᱴᱟᱝ ᱫᱤᱠᱩ ᱤᱭᱩᱴᱤᱭᱩᱵᱟᱨ ᱥᱟᱶᱛᱤᱧ ᱨᱚᱯᱚᱲ ᱠᱮᱫᱟ᱾ ᱩᱱᱤ ᱫᱚ ᱢᱤᱫᱴᱟᱝ ᱥᱴᱟᱨᱴᱟᱯ ᱨᱮᱱ ᱠᱳ-ᱯᱷᱟᱣᱩᱱᱰᱟᱨ ᱠᱟᱱᱟᱭ᱾ ᱛᱚ ᱩᱱᱤ ᱥᱟᱶᱛᱮ ᱨᱚᱯᱚᱲ ᱠᱟᱛᱮ ᱱᱚᱣᱟ ᱠᱚᱜᱮᱧ ᱵᱩᱡᱽ ᱠᱮᱜᱼᱟ᱾ ᱱᱚᱣᱟ ᱧᱮᱞ ᱠᱟᱛᱮ ᱟᱵᱚ ᱵᱟᱲᱟᱭ ᱞᱟᱹᱠᱛᱤ ᱠᱟᱱ ᱛᱟᱵᱚᱱᱟ ᱡᱮ ᱫᱤᱠᱩ ᱥᱚᱢᱟᱡᱽ ᱚᱠᱟ ᱥᱮᱫ ᱥᱟᱢᱟᱝ ᱠᱟᱛᱮ ᱞᱟᱦᱟᱜ ᱠᱟᱱᱟ᱾ ᱛᱮᱦᱮᱧ 2023 ᱥᱟᱞ ᱨᱮ ᱦᱮᱡ ᱠᱟᱛᱮ ᱟᱵᱚᱣᱟᱜ ᱥᱟᱱᱛᱟᱲ ᱥᱚᱢᱟᱡᱽ ᱪᱮᱫ ᱵᱚᱱ ᱪᱤᱠᱟᱹᱭᱮᱫᱟ? ᱪᱮᱫ ᱵᱚᱱ ᱪᱤᱠᱟᱹᱭᱮᱫᱟ? ᱵᱟᱝᱢᱟ ᱫᱷᱚᱨᱚᱢ ᱞᱤᱭᱮ ᱵᱚᱱ ᱨᱟᱯᱟᱪᱟᱜᱚᱜ ᱠᱟᱱᱟ᱾ ᱚᱠᱚᱭ ᱠᱚᱫᱚ ᱠᱚ ᱞᱟᱹᱭᱮᱫ ᱛᱟᱵᱚᱱᱟ ᱥᱟᱹᱨᱤ, ᱚᱠᱚᱭ ᱠᱚᱫᱚ ᱠᱚ ᱞᱟᱹᱭᱮᱫ ᱛᱟᱵᱚᱱᱟ ᱥᱟᱨᱱᱟ, ᱟᱨᱦᱚᱸ ᱚᱠᱚᱭ ᱠᱚᱫᱚ ᱠᱚ ᱞᱟᱹᱭᱫᱟ ᱤᱥᱟᱹᱭ ᱜᱮ ᱟᱵᱚᱣᱟᱜ ᱫᱷᱚᱨᱚᱢ ᱠᱟᱱᱟ᱾ ᱢᱤᱫᱴᱟᱝ ᱥᱚᱢᱟᱡᱽ ᱥᱮ ᱥᱳᱥᱟᱭᱴᱤ ᱩᱱ ᱨᱮᱜᱮ ᱠᱮᱴᱮᱡ ᱞᱟᱹᱭ ᱜᱟᱱᱚᱜᱼᱟ, ᱡᱚᱠᱷᱚᱱ ᱚᱱᱟ ᱥᱚᱢᱟᱡᱽ ᱨᱮᱱ 60% ᱦᱚᱲᱟᱜ ᱛᱤᱨᱮ ᱠᱟᱹᱣᱰᱤ ᱛᱟᱦᱮᱱᱟ᱾ ᱢᱮᱱᱠᱷᱟᱱ ᱟᱵᱚ ᱥᱟᱱᱛᱟᱲ ᱥᱚᱢᱟᱡᱽ ᱨᱮᱫᱚ ᱪᱮᱫ ᱧᱟᱢᱚᱜ ᱠᱟᱱᱟ? ᱚᱱᱞᱤ 5% ᱦᱚᱲᱟᱜ ᱛᱤ ᱨᱮᱜᱮ ᱠᱟᱹᱣᱰᱤ ᱢᱮᱱᱟᱜᱼᱟ᱾ ᱟᱪᱪᱷᱟ, ᱥᱟᱹᱨᱤ ᱜᱮ ᱠᱤ ᱟᱵᱚ ᱫᱚ ᱤᱱᱠᱟᱢ ᱨᱮᱱᱟᱜ ᱤᱪᱪᱷᱟᱹ ᱵᱟᱹᱱᱩᱜ ᱛᱟᱵᱚᱱᱟ? ᱤᱱᱴᱟᱨᱱᱮᱴ ᱦᱮᱡ ᱠᱟᱛᱮ ᱪᱷᱟᱹᱛᱤᱠ ᱠᱚᱫᱚ ᱫᱚᱢᱮ ᱠᱚ ᱞᱩᱴᱟᱹᱣ ᱡᱚᱝ ᱠᱟᱱᱟ, ᱟᱨ ᱟᱵᱚ ᱥᱟᱱᱛᱟᱲ ᱠᱚᱫᱚ ᱱᱚᱣᱟ ᱤᱱᱴᱟᱨᱱᱮᱴ ᱤᱭᱩᱡᱽ ᱠᱟᱛᱮ ᱜᱮ ᱯᱷᱮᱥᱵᱩᱠ ᱨᱮᱵᱚᱱ ᱠᱷᱟᱹᱯᱟᱹᱨᱤᱜ ᱠᱟᱱᱟ᱾ ᱟᱨ ᱥᱳᱥᱟᱞ ᱢᱤᱰᱤᱭᱟ ᱠᱚᱨᱮ ᱪᱚᱨᱚᱠ ᱧᱚᱜ ᱠᱩᱲᱤ ᱜᱤᱫᱽᱨᱟᱹ ᱡᱩᱫᱤ ᱯᱷᱳᱴᱳᱭ ᱟᱯᱞᱳᱰ ᱛᱟᱭᱟ, ᱚᱸᱰᱮ ᱟᱵᱚᱨᱮᱱ ᱠᱚᱲᱟ ᱠᱚ "I love you" ᱠᱚ ᱠᱚᱢᱮᱱᱴ ᱮᱫᱟ᱾ ᱥᱟᱹᱨᱤᱜᱮ ᱠᱚᱲᱟ, ᱟᱯᱮ ᱜᱮᱯᱮ ᱫᱟᱲᱮᱭᱟᱜᱼᱟ᱾ ᱦᱚᱞᱟ ᱢᱟᱦᱫᱮᱨ ᱟᱯᱮᱭᱟᱜ ᱜᱮ ᱨᱤᱠᱩᱭᱮᱥᱴ ᱠᱷᱟᱹᱛᱤᱨ ᱜᱨᱟᱯᱷᱤᱠᱥ ᱰᱤᱡᱟᱭᱤᱱ ᱨᱮᱱᱟᱜ ᱠᱳᱨᱥ ᱤᱧ ᱵᱮᱱᱟᱣ ᱠᱮᱫᱟ ᱥᱤᱧ ᱧᱤᱫᱟᱹ ᱵᱮᱸᱜᱮᱫ ᱠᱟᱛᱮ᱾ ᱢᱮᱱᱠᱷᱟᱱ ᱰᱷᱮᱯᱚᱡ, ᱚᱱᱟ ᱵᱷᱤᱰᱤᱭᱳ ᱯᱷᱨᱤ ᱛᱮᱞᱤᱧ ᱟᱯᱞᱳᱰ ᱠᱮᱫᱟ ᱯᱷᱮᱥᱵᱩᱠ ᱯᱮᱡᱽ ᱨᱮ, ᱚᱠᱚᱭ ᱦᱚᱸ ᱵᱟᱝᱠᱚ ᱧᱮᱞ᱾ ᱛᱚ ᱱᱚᱸᱰᱮ ᱠᱷᱚᱱ ᱠᱞᱤᱭᱟᱨ ᱵᱩᱡᱷᱟᱹᱜ ᱠᱟᱱᱟ, ᱟᱵᱚᱨᱮᱱ ᱠᱚᱲᱟ ᱠᱚ ᱥᱮ ᱠᱩᱲᱤ ᱠᱚ ᱥᱠᱤᱞ ᱟᱯᱜᱨᱮᱰ ᱨᱮᱱᱟᱜ ᱠᱟᱹᱴᱤᱡ ᱦᱚᱸ ᱤᱪᱪᱷᱟᱹ ᱵᱟᱹᱱᱩᱜ ᱛᱟᱠᱚᱣᱟ᱾ ᱟᱹᱞᱤᱧ ᱫᱚᱞᱤᱧ ᱢᱚᱱᱮ ᱞᱮᱫ ᱛᱟᱦᱮᱸᱫ ᱡᱮ ᱱᱚᱣᱟ ᱠᱚ ᱵᱷᱤᱰᱤᱭᱳ ᱠᱚ ᱧᱮᱞ ᱠᱟᱛᱮ ᱠᱚᱲᱟ ᱠᱩᱲᱤ ᱠᱚ ᱡᱟᱛᱮ ᱢᱤᱫ ᱵᱟᱨ ᱯᱚᱭᱥᱟ ᱠᱚ ᱠᱟᱢᱟᱣ ᱢᱟ ᱥᱮ ᱤᱱᱠᱟᱢ ᱢᱟ, ᱵᱟᱝ, ᱚᱱᱟ ᱨᱮᱦᱚᱸ ᱡᱤᱨᱳ᱾ ᱟᱨ ᱢᱤᱫ ᱥᱮᱫ ᱧᱮᱞ ᱧᱟᱢᱚᱜ ᱠᱟᱱᱟ ᱥᱟᱱᱛᱟᱲᱤ ᱮᱱᱴᱟᱨᱴᱮᱱᱢᱮᱱᱴ ᱤᱱᱰᱟᱥᱴᱨᱤ ᱨᱮ ᱞᱟᱠᱷ ᱞᱟᱠᱷ ᱠᱟᱹᱣᱰᱤ ᱤᱱᱵᱷᱮᱥᱴ ᱠᱟᱛᱮ ᱥᱟᱣᱩᱛᱷ ᱢᱩᱵᱷᱤ, ᱦᱤᱱᱫᱤ ᱢᱩᱵᱷᱤ ᱞᱮᱠᱟᱱ ᱵᱷᱤᱰᱤᱭᱳ, ᱥᱮᱨᱮᱧ ᱥᱮ ᱢᱩᱵᱷᱤ ᱠᱚᱵᱚᱱ ᱠᱚᱨᱟᱣ ᱮᱫᱟ, ᱢᱮᱱᱠᱷᱟᱱ ᱢᱟᱨᱠᱮᱴᱤᱝ ᱨᱮᱫᱚ ᱮᱠᱟᱞ ᱜᱮ ᱡᱤᱨᱳ᱾ ᱪᱷᱟᱹᱛᱤᱠ ᱠᱚᱫᱚ ᱥᱤᱱᱮᱢᱟ ᱦᱚᱞ ᱢᱮᱱᱟᱜ ᱛᱟᱠᱚᱣᱟ, ᱱᱮᱴᱯᱷᱞᱤᱠᱥ ᱢᱮᱱᱟᱜ ᱛᱟᱠᱚᱣᱟ, ᱮᱢᱟᱡᱚᱱ ᱯᱨᱟᱭᱤᱢ, ᱚᱱᱠᱟᱱ ᱱᱟᱱᱟ ᱦᱩᱱᱟᱹᱨ OTT platform ᱠᱚ ᱵᱮᱱᱟᱣ ᱠᱟᱫᱟ᱾ ᱟᱨ ᱟᱵᱚ ᱫᱚ ᱵᱮᱱᱟᱣ ᱛᱚ ᱟᱹᱰᱤ ᱥᱟᱺᱜᱤᱧ ᱨᱮᱱᱟᱜ ᱠᱟᱛᱷᱟ, ᱩᱭᱦᱟᱹᱨ ᱛᱮᱜᱮ ᱵᱟᱝᱵᱚᱱ ᱧᱟᱢ᱾ ᱟᱪᱪᱷᱟ, ᱟᱯᱮ ᱜᱮ ᱞᱟᱹᱭ ᱛᱟᱵᱚᱱ ᱯᱮᱥᱮ, ᱟᱵᱚ ᱥᱟᱱᱛᱟᱲ ᱡᱟᱦᱟᱸ ᱛᱤᱥ ᱥᱴᱟᱨᱴᱟᱯ, ᱮᱱᱴᱟᱨᱯᱨᱮᱱᱟᱨᱥᱤᱯ, ᱢᱟᱱᱮ ᱵᱤᱡᱽᱱᱮᱥ ᱨᱤᱞᱮᱵᱷᱮᱱᱴ ᱚᱱᱠᱟᱱ ᱠᱳᱱᱳ ᱢᱤᱴᱤᱝ ᱥᱮ ᱠᱳᱱᱳ ᱯᱨᱳᱜᱨᱟᱢ ᱵᱚᱱ ᱮᱨᱮᱧᱡᱽᱢᱮᱱᱴ ᱠᱟᱫᱟ ᱠᱤ ᱡᱟᱦᱟᱸ ᱛᱤᱥ? ᱡᱷᱚᱛᱚ ᱠᱷᱚᱱ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱟᱵᱚ ᱥᱟᱱᱛᱟᱲ ᱫᱚ ᱦᱤᱝᱥᱟᱹ ᱛᱮᱵᱚᱱ ᱯᱮᱨᱮᱡ ᱟᱠᱟᱱᱟ᱾ ᱚᱠᱚᱭ ᱦᱚᱸ ᱚᱠᱚᱭ ᱵᱟᱵᱚᱱ ᱠᱩᱥᱤᱭᱟᱠᱚᱣᱟ᱾ ᱮᱢᱱᱤ ᱛᱮᱜᱮ ᱯᱚᱯᱩᱞᱮᱥᱚᱱ ᱛᱟᱵᱚᱱ ᱠᱚᱢ ᱜᱮᱭᱟ, ᱟᱨᱦᱚᱸ ᱚᱱᱟ ᱢᱩᱫᱽᱨᱮ ᱦᱟᱹᱱᱤ ᱨᱟᱹᱜᱤ, ᱟᱹᱲᱤᱥ, ᱚᱱᱟ ᱛᱮᱜᱮ ᱵᱚᱱ ᱯᱮᱨᱮᱡ ᱟᱠᱟᱱᱟ᱾ ᱚᱠᱚᱭᱟᱜ ᱦᱚᱸ ᱛᱤᱥ ᱦᱚᱸ ᱱᱟᱯᱟᱭ ᱵᱟᱵᱚᱱ ᱠᱷᱚᱡᱚᱜᱼᱟ, ᱪᱮᱫ ᱦᱚᱸ ᱵᱟᱵᱚᱱ ᱠᱷᱚᱡᱚᱜᱼᱟ᱾ ᱦᱚᱸ, ᱩᱱᱟᱹᱜ ᱜᱚᱴᱟᱝ ᱯᱨᱚᱵᱞᱮᱢ ᱛᱟᱵᱚᱱ᱾ ᱤᱧᱟᱹᱜ ᱫᱤᱥᱟᱹ ᱩᱭᱦᱟᱹᱨ ᱛᱮ ᱱᱚᱣᱟ ᱯᱨᱚᱵᱞᱮᱢ ᱠᱚ ᱨᱮᱱᱟᱜ ᱥᱚᱞᱤᱭᱩᱥᱚᱱ ᱫᱚ ᱦᱩᱭᱩᱜ ᱠᱟᱱᱟ, ᱥᱮᱫᱟᱭ ᱫᱚ ᱡᱟᱦᱟᱸ ᱠᱟᱱᱟ, ᱛᱮᱦᱮᱧ ᱠᱷᱚᱱ ᱥᱮ ᱮᱨᱯᱚᱨ ᱠᱷᱚᱱ ᱵᱟᱹᱭ ᱵᱟᱹᱭ ᱛᱮ ᱟᱵᱚᱣᱟᱜ ᱥᱳᱥᱟᱭᱴᱤ ᱨᱮ ᱵᱤᱡᱽᱱᱮᱥ ᱨᱤᱞᱮᱵᱷᱮᱱᱴ ᱜᱟᱞᱢᱟᱨᱟᱣ ᱠᱚ ᱮᱦᱚᱵ ᱛᱟᱵᱚᱱ ᱯᱮ᱾ ᱟᱨ ᱟᱹᱰᱤ ᱞᱟᱦᱟ ᱠᱷᱚᱱ ᱥᱮ ᱱᱟᱣᱟ ᱛᱮ ᱡᱟᱦᱟᱸᱭ ᱵᱤᱡᱽᱱᱮᱥ ᱥᱴᱟᱨᱴ ᱵᱩᱡᱷᱟᱹᱣᱮ ᱠᱟᱱᱟ, ᱩᱱᱤ ᱵᱟᱝ ᱰᱤᱢᱳᱴᱤᱵᱷᱮᱴ ᱠᱟᱛᱮ, ᱩᱱᱤ ᱡᱩᱠᱛᱤ ᱵᱩᱫᱽᱫᱷᱤ ᱮᱢ ᱠᱟᱛᱮ ᱜᱚᱲᱚ ᱮᱢᱟᱭ ᱛᱟᱵᱚᱱ᱾ ᱫᱟᱭᱟ ᱠᱟᱛᱮ ᱛᱟᱭᱚᱢ ᱠᱷᱚᱱᱟᱜ ᱫᱚ ᱟᱞᱚᱯᱮ ᱜᱚᱦᱚᱲ ᱠᱚ ᱛᱟᱵᱚᱱᱟ᱾ ᱟᱵᱚᱣᱟᱜ ᱥᱟᱱᱛᱟᱲ ᱥᱚᱢᱟᱡᱽ ᱰᱮᱵᱷᱞᱚᱯᱢᱮᱱᱴ ᱥᱮ ᱩᱱᱱᱚᱛᱤ ᱞᱟᱹᱜᱤᱫ ᱪᱮᱫ ᱪᱮᱫ ᱠᱚᱨᱟᱣ ᱞᱟᱹᱠᱛᱤ ᱠᱟᱱ ᱛᱟᱵᱚᱱᱟ, ᱡᱚᱛᱚ ᱦᱚᱲ ᱜᱮ ᱟᱯᱮᱭᱟᱜ ᱨᱟᱭ ᱱᱚᱣᱟ ᱠᱚᱢᱮᱱᱴ ᱛᱟᱞᱟᱛᱮ ᱮᱢ ᱦᱚᱴᱚ ᱠᱟᱜ ᱛᱟᱵᱚᱱ ᱥᱮ᱾